ᱥᱟᱱᱟᱢ ᱠᱚ ᱡᱚᱦᱟᱨ᱾ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱥᱟᱹᱨᱟᱹᱭᱠᱮᱞᱟ ᱟᱯᱳᱞᱚᱡᱮᱴᱤᱠᱥ ᱪᱮᱱᱮᱞ ᱨᱮ᱾ ᱛᱮᱦᱮᱧ ᱫᱚᱵᱚᱱ ᱵᱟᱲᱟᱭᱟ ᱵᱟᱭᱵᱮᱞ ᱥᱴᱟᱰᱤ ᱪᱮᱫ ᱞᱮᱠᱟᱛᱮ ᱡᱟᱹᱨᱩᱲᱟ᱾ ᱥᱟᱹᱨᱤᱜᱮ ᱪᱮᱫ ᱟᱯᱮ ᱯᱮ ᱵᱟᱲᱟᱭᱟ ᱡᱮ ᱢᱤᱫ ᱥᱟᱞ ᱨᱮ ᱛᱤᱱᱟᱹᱜ ᱫᱷᱟᱣ ᱵᱟᱭᱵᱮᱞ ᱯᱮ ᱥᱴᱟᱰᱤ ᱞᱟᱜᱟᱣ ᱠᱟᱫᱟ? ᱥᱮ ᱛᱤᱨᱮᱯᱮ ᱮᱦᱚᱵ ᱟᱠᱟᱫ ᱠᱷᱟᱡ ᱢᱩᱪᱟᱹᱫ ᱦᱚᱸᱯᱮ ᱢᱩᱥᱠᱤᱞ ᱛᱮᱯᱮ ᱢᱩᱪᱟᱹᱫ ᱠᱟᱫᱟ ᱥᱮ ᱵᱟᱝ? ᱥᱟᱹᱨᱤᱜᱮ ᱟᱜᱟᱨ ᱡᱟᱦᱟᱸᱭ ᱢᱟᱹᱥᱤᱦᱤ ᱵᱚᱭᱦᱟ ᱩᱱᱤᱭᱮᱢ ᱠᱩᱞᱤᱭᱮ ᱠᱷᱟᱡ, 64%, 64% ᱦᱚᱲ ᱠᱚ ᱢᱮᱱᱟ ᱡᱮ ᱟᱞᱮ ᱫᱚᱞᱮ ᱵᱤᱡᱤ ᱜᱮᱞᱮ ᱛᱟᱦᱮᱸ ᱠᱟᱱᱟ᱾ ᱟᱨ 80% ᱦᱚᱲ, 80% ᱦᱚᱲ ᱠᱚ ᱢᱮᱱᱟ ᱡᱮ ᱟᱞᱮ ᱫᱚ ᱵᱟᱭᱵᱮᱞ ᱵᱩᱡᱷᱟᱹᱣ ᱜᱮ ᱵᱟᱞᱮ ᱵᱩᱡᱷᱟᱹᱣ ᱮᱫᱟ, ᱚᱱᱟᱛᱮ ᱵᱟᱞᱮ ᱯᱟᱲᱦᱟᱜ ᱠᱟᱱᱟ᱾ ᱟᱨ ᱢᱤᱫᱴᱮᱱ ᱥᱴᱟᱰᱤ ᱨᱤᱯᱳᱨᱴ ᱛᱮ ᱵᱟᱰᱟᱭᱚᱜ ᱠᱟᱱᱟ ᱡᱮ 95% ᱦᱚᱲ ᱡᱚ ᱢᱟᱹᱥᱤᱦᱤ ᱵᱚᱭᱦᱟ ᱢᱮᱱᱟᱜ ᱠᱚᱣᱟ, ᱩᱱᱠᱩ ᱵᱟᱭᱵᱮᱞ ᱜᱮ ᱵᱟᱠᱚ ᱵᱟᱰᱟᱭᱟ ᱡᱮ ᱪᱮᱫ ᱞᱮᱠᱟ ᱛᱮᱠᱚ ᱯᱟᱲᱦᱟᱜᱼᱟ᱾ ᱚᱱᱟ ᱨᱮᱱᱟᱜ ᱢᱚᱛᱞᱚᱵ ᱠᱟᱱᱟ ᱥᱤᱨᱯ 5% ᱜᱮ ᱯᱩᱨᱟᱹ ᱢᱟᱹᱥᱤᱦᱤ ᱵᱚᱭᱦᱟ 5% ᱜᱮᱠᱚ ᱵᱟᱭᱵᱮᱞ ᱠᱚ ᱵᱟᱰᱟᱭᱟ᱾ ᱟᱨ ᱱᱤᱭᱟᱹ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱪᱮᱫᱟᱜ ᱡᱮ ᱵᱟᱭᱵᱮᱞ ᱵᱟᱝ ᱵᱟᱰᱟᱭ ᱠᱷᱟᱹᱛᱤᱨ ᱛᱮ ᱚᱲᱟᱜ ᱨᱮ, ᱪᱟᱨᱪ ᱨᱮ ᱥᱮ ᱢᱤᱫᱴᱮᱡ ᱫᱮᱥ ᱨᱮ ᱟᱭᱢᱟ ᱞᱮᱠᱟᱱᱟᱜ ᱢᱩᱥᱠᱤᱞᱟᱜ ᱯᱟᱭᱫᱟᱜ ᱠᱟᱱᱟ᱾ ᱛᱮᱦᱮᱧ ᱚᱱᱟ ᱜᱮᱵᱚᱱ ᱵᱟᱰᱟᱭᱟ ᱡᱮ ᱵᱟᱭᱵᱮᱞ ᱪᱮᱫ ᱞᱮᱠᱟᱛᱮ ᱥᱴᱟᱰᱤ ᱞᱮᱠᱷᱟᱡ ᱵᱟᱭᱵᱮᱞ ᱵᱚᱱ ᱵᱩᱡᱷᱟᱹᱣ ᱫᱟᱲᱮᱭᱟᱜᱼᱟ᱾ ᱛᱚᱵᱮ ᱫᱮᱞᱟ ᱞᱟᱦᱟ ᱥᱮᱫ ᱵᱚᱱ ᱧᱮᱞᱟ᱾ ᱯᱟᱹᱦᱤᱞᱟ ᱫᱚ ᱦᱩᱭᱩᱜ ᱠᱟᱱᱟ ᱜᱮᱢ ᱯᱞᱟᱱ᱾ ᱟᱨ ᱱᱤᱭᱟᱹ ᱫᱚ ᱥᱟᱹᱨᱤᱭᱟᱜ ᱠᱟᱱ ᱜᱮᱭᱟ ᱡᱮ ᱵᱟᱭᱵᱮᱞ ᱯᱟᱲᱦᱟᱣ ᱞᱟᱹᱜᱤᱫ ᱛᱮᱫᱚ ᱟᱢ ᱫᱚ ᱮᱠᱥᱯᱟᱨᱴ ᱫᱚ ᱵᱟᱝ ᱦᱩᱭᱩᱜ ᱡᱟᱹᱨᱩᱲ ᱠᱟᱱᱟ, ᱢᱮᱱᱠᱷᱟᱱ ᱵᱟᱭᱵᱮᱞ ᱵᱟᱰᱟᱭ ᱞᱟᱹᱜᱤᱫ ᱛᱮ, ᱵᱟᱭᱵᱮᱞ ᱪᱮᱫ ᱞᱟᱹᱜᱤᱫ ᱛᱮ ᱢᱚᱱᱮ ᱨᱮ ᱤᱪᱪᱷᱩᱠ ᱦᱳᱱᱟ ᱪᱟᱦᱤᱭᱮ, ᱚᱠᱟᱴᱟᱜ ᱯᱞᱟᱱ ᱠᱟᱱ ᱚᱱᱟ ᱯᱷᱚᱞᱳ ᱡᱟᱹᱨᱩᱲ ᱠᱟᱱᱟ᱾ ᱥᱟᱶ ᱥᱟᱶᱛᱮ ᱚᱠᱟ ᱯᱞᱟᱱ ᱮᱢ ᱢᱮᱱ ᱡᱚᱝ ᱠᱟᱱ ᱵᱟᱭᱵᱮᱞ ᱯᱟᱲᱦᱟᱣ ᱞᱟᱹᱜᱤᱫ, ᱚᱱᱟ ᱫᱚ ᱯᱩᱨᱟᱹᱣ ᱦᱚᱸ ᱯᱩᱨᱟᱹᱣ ᱢᱮ᱾ ᱛᱚ ᱵᱟᱭᱵᱮᱞ ᱪᱮᱫ ᱞᱮᱠᱟᱛᱮᱢ ᱯᱟᱲᱦᱟᱣᱟ? ᱵᱟᱭᱵᱮᱞ ᱢᱤᱫ ᱥᱟᱞ ᱨᱮ ᱢᱤᱫ ᱫᱷᱟᱣ ᱯᱟᱲᱦᱟᱣ ᱢᱮ᱾ ᱟᱨ ᱵᱟᱭᱵᱮᱞ ᱫᱚ ᱢᱤᱫ ᱚᱠᱟ ᱞᱮᱠᱟ ᱜᱷᱚᱴᱱᱟᱠᱨᱚᱢ ᱦᱩᱭ ᱟᱠᱟᱱ, ᱮᱦᱚᱵ ᱠᱷᱚᱡ ᱢᱩᱪᱟᱹᱫ ᱫᱷᱟᱹᱨᱤᱡ, ᱢᱚᱛᱞᱚᱵ ᱚᱠᱟ ᱞᱮᱠᱟ ᱜᱷᱚᱴᱱᱟᱠᱨᱚᱢ ᱦᱩᱭ ᱟᱠᱟᱱ, ᱠᱨᱳᱱᱳᱞᱚᱡᱤᱠᱟᱞ ᱚᱨᱰᱟᱨ ᱨᱮᱜᱮ ᱵᱟᱭᱵᱮᱞ ᱫᱚ ᱯᱟᱲᱦᱟᱣ ᱢᱮ᱾ ᱟᱨ ᱢᱟᱨᱮ ᱱᱤᱭᱚᱢ ᱠᱟᱱ, ᱚᱱᱟ ᱫᱚ 6 ᱢᱟᱹᱦᱱᱟᱹ ᱨᱮ ᱯᱟᱲᱦᱟᱣ ᱯᱩᱨᱟᱹᱣ ᱢᱮ᱾ ᱟᱨ ᱱᱟᱣᱟ ᱱᱤᱭᱚᱢ ᱠᱟᱱ, ᱚᱱᱟ ᱫᱚ 3 ᱢᱟᱹᱦᱱᱟᱹ ᱨᱮ ᱯᱟᱲᱦᱟᱣ ᱯᱩᱨᱟᱹᱣ ᱢᱮ᱾ ᱟᱨ ᱯᱨᱚᱛᱮᱠ ᱫᱤᱱ ᱢᱟᱨᱮ ᱱᱤᱭᱚᱢ ᱠᱷᱚᱡ ᱵᱟᱨᱭᱟ ᱚᱫᱷᱭᱟᱭ, ᱱᱟᱣᱟ ᱱᱤᱭᱚᱢ ᱠᱷᱚᱡ ᱵᱟᱨᱭᱟ ᱚᱫᱷᱭᱟᱭ, ᱵᱷᱚᱡᱚᱱ ᱥᱚᱝᱦᱤᱛᱟ ᱠᱷᱚᱡ ᱢᱤᱫ ᱚᱫᱷᱭᱟᱭ ᱟᱨ ᱱᱤᱛᱤ ᱵᱚᱪᱚᱱ ᱠᱷᱚᱡ ᱢᱤᱫ ᱚᱫᱷᱭᱟᱭ ᱨᱳᱡᱽ ᱦᱤᱞᱳᱜ ᱯᱟᱲᱦᱟᱜ ᱡᱟᱹᱨᱩᱲᱟ᱾ ᱥᱟᱶ ᱥᱟᱶᱛᱮ ᱚᱠᱟ ᱪᱮᱯᱴᱟᱨ ᱮᱢ ᱯᱟᱲᱦᱟᱣᱮᱫ ᱠᱟᱱᱟ, ᱚᱱᱟ ᱪᱮᱯᱴᱟᱨ ᱨᱮᱭᱟᱜ ᱢᱤᱢᱤᱫ ᱜᱚᱴᱮᱡ ᱚᱠᱟᱴᱟᱜ ᱵᱷᱟᱨᱥ ᱠᱟᱱ, ᱣᱟᱪᱚᱱ ᱠᱟᱱ, ᱚᱱᱟ ᱯᱟᱲᱦᱟᱜ ᱡᱟᱹᱨᱩᱲᱟ᱾ ᱟᱨ ᱥᱟᱶ ᱥᱟᱶᱛᱮ ᱠᱟᱱᱟ ᱡᱮ ᱢᱤᱫ ᱴᱚᱯᱤᱠ ᱨᱮ ᱥᱴᱟᱰᱤ ᱡᱟᱹᱨᱩᱲᱟ᱾ ᱢᱤᱫ ᱥᱴᱟᱰᱤ ᱴᱚᱯᱤᱠ ᱨᱮ ᱥᱴᱟᱰᱤ ᱠᱟᱛᱮ ᱚᱱᱟ ᱫᱤᱥᱟᱹ ᱫᱚᱦᱚ ᱟᱹᱰᱤ ᱛᱮᱫ ᱜᱮ ᱡᱟᱹᱨᱩᱲᱟ ᱵᱟᱭᱵᱮᱞ ᱞᱟᱹᱜᱤᱫ ᱛᱮ᱾ ᱚᱱᱟ ᱥᱟᱶ ᱥᱟᱶᱛᱮ ᱟᱨᱦᱚᱸ ᱯᱟᱲᱦᱟᱜ ᱮᱴᱟᱜ ᱦᱚᱸ ᱡᱟᱹᱨᱩᱲᱟ, ᱡᱮᱭᱥᱮ ᱠᱤ ᱵᱟᱭᱵᱮᱞ ᱠᱚᱢᱮᱱᱴᱨᱤᱡᱽ, ᱵᱟᱭᱵᱮᱞ ᱥᱚᱯᱷᱴᱣᱮᱭᱟᱨ ᱯᱨᱳᱜᱨᱟᱢ, ᱟᱨ ᱥᱟᱶ ᱥᱟᱶᱛᱮ ᱚᱠᱟ ᱵᱟᱭᱵᱮᱞ ᱨᱮᱱᱟᱜ ᱣᱮᱵᱥᱟᱭᱤᱴ ᱠᱟᱱ, ᱚᱸᱰᱮ ᱠᱷᱚᱱ ᱦᱚᱸ ᱜᱮᱭᱟᱱ ᱯᱨᱟᱯᱛ ᱫᱚ ᱟᱹᱰᱤ ᱛᱮᱫ ᱜᱮ ᱡᱟᱹᱨᱩᱲᱟ᱾ ᱱᱮᱛᱟᱨ ᱚᱱᱞᱟᱭᱤᱱ ᱟᱭᱢᱟ ᱞᱮᱠᱟᱱᱟᱜ ᱵᱟᱭᱵᱮᱞ ᱨᱤᱰᱤᱝ ᱯᱞᱟᱱ ᱧᱟᱢᱚᱜ ᱠᱟᱱᱟ᱾ ᱚᱱᱟ ᱰᱟᱣᱩᱱᱞᱳᱰ ᱠᱟᱛᱮ ᱯᱨᱤᱱᱴ ᱟᱣᱩᱴ ᱦᱟᱛᱟᱣ ᱢᱮ ᱟᱨ ᱚᱠᱟ ᱞᱮᱠᱟ ᱰᱮᱞᱤ ᱯᱟᱲᱦᱟᱜ ᱞᱮᱠ ᱠᱟᱱᱟ, ᱚᱱᱠᱟ ᱯᱟᱲᱦᱟᱣ ᱢᱮ᱾ ᱥᱟᱶ ᱥᱟᱶᱛᱮ ᱟᱯᱮᱨᱮᱱ ᱚᱠᱚᱭ ᱠᱚ ᱯᱷᱨᱮᱱᱰ ᱠᱟᱱ ᱠᱚ ᱥᱮ ᱚᱠᱚᱭ ᱟᱨᱦᱚᱸ ᱵᱚᱭᱦᱟ ᱢᱤᱥᱨᱟ ᱠᱚ ᱢᱮᱱᱟᱜ ᱠᱚ, ᱩᱱᱠᱩ ᱥᱮ ᱥᱟᱱᱟᱢ ᱦᱚᱲ ᱴᱷᱮᱱ ᱱᱤᱭᱟᱹ ᱥᱮᱭᱟᱨ ᱡᱟᱹᱨᱩᱲ ᱠᱟᱱᱟ ᱡᱮ ᱵᱟᱭᱵᱮᱞ ᱨᱤᱰᱤᱝ ᱯᱞᱟᱱ ᱵᱟᱰᱟᱭ ᱠᱟᱛᱮ ᱪᱮᱫ ᱞᱮᱠᱟᱛᱮ ᱵᱟᱭᱵᱮᱞ ᱮᱢ ᱥᱴᱟᱰᱤᱭᱟ᱾ ᱥᱟᱶ ᱥᱟᱶᱛᱮ ᱫᱤᱥᱟᱹ ᱦᱚᱸ ᱡᱟᱹᱨᱩᱲ ᱠᱟᱱᱟ ᱡᱮ ᱟᱢ ᱢᱤᱫ ᱫᱤᱱ ᱨᱮ ᱛᱤᱱᱟᱹᱜ ᱵᱟᱭᱵᱮᱞ ᱮᱢ ᱥᱴᱟᱰᱤᱭᱮᱫᱟ, ᱵᱟᱭᱵᱮᱞ ᱥᱚᱸᱜᱮ ᱪᱮᱫ ᱞᱮᱠᱟ ᱟᱢ ᱣᱟᱠᱛ ᱮᱢ ᱵᱤᱛᱟᱹᱣ ᱮᱫᱟ᱾ ᱫᱚᱥᱟᱨᱟᱜ ᱫᱚ ᱦᱩᱭᱩᱜ ᱠᱟᱱᱟ ᱯᱨᱮ, ᱢᱚᱛᱞᱚᱵ ᱠᱚᱭ ᱡᱚᱝ᱾ ᱛᱤᱨᱮ ᱵᱟᱭᱵᱮᱞ ᱮᱢ ᱯᱟᱲᱦᱟᱣᱟ, ᱵᱟᱭᱵᱮᱞ ᱯᱟᱲᱦᱟᱣ ᱞᱟᱦᱟᱨᱮ ᱠᱚᱭ ᱡᱚᱝ ᱫᱚ ᱟᱹᱰᱤ ᱡᱟᱹᱨᱩᱲ ᱜᱮᱭᱟ᱾ ᱪᱮᱫᱟᱜ ᱡᱮ ᱵᱟᱭᱵᱮᱞ ᱨᱮᱱ ᱚᱠᱚᱭ ᱞᱮᱠᱷᱚᱠ ᱠᱟᱱᱟᱭ, ᱢᱚᱛᱞᱚᱵ ᱥᱚᱱᱚᱛ ᱟᱛᱢᱟ, ᱩᱱᱤ ᱴᱷᱮᱱ ᱟᱢ ᱡᱤᱢᱟᱹᱜ ᱢᱮ, ᱟᱢ ᱩᱱᱤ ᱴᱷᱮᱱ ᱠᱚᱭ ᱡᱚᱝ ᱢᱮ ᱡᱮ ᱤᱧᱟᱹᱜ ᱵᱩᱫᱽᱫᱷᱤ ᱠᱚ ᱡᱷᱤᱡ ᱛᱤᱧ ᱢᱮ ᱟᱨ ᱟᱢᱟᱜ ᱡᱚ ᱠᱟᱛᱷᱟ ᱠᱟᱱ ᱵᱟᱰᱟᱭ ᱞᱟᱹᱜᱤᱫ ᱜᱮᱭᱟᱱ ᱤᱢᱟᱹᱧ ᱢᱮ, ᱵᱩᱫᱽᱫᱷᱤ ᱤᱢᱟᱹᱧ ᱢᱮ᱾ ᱪᱮᱫᱟᱜ ᱡᱮ ᱯᱟᱹᱦᱤᱞ ᱠᱚᱨᱤᱱᱛᱷᱤ 2 ᱚᱫᱷᱭᱟᱭ 12 ᱨᱮᱵᱚᱱ ᱧᱮᱞ ᱠᱷᱟᱡ, ᱚᱸᱰᱮ ᱱᱚᱝᱠᱟ ᱚᱞ ᱠᱟᱱᱟ ᱡᱮ ᱟᱵᱚ ᱫᱚ ᱫᱷᱟᱹᱨᱛᱤ ᱨᱮ ᱡᱤᱣᱤ ᱫᱚ ᱵᱟᱵᱚᱱ ᱧᱟᱢ ᱟᱠᱟᱫᱟ, ᱢᱮᱱᱠᱷᱟᱱ ᱤᱥᱚᱨ ᱥᱮᱫ ᱠᱷᱚᱱ ᱚᱠᱟ ᱥᱚᱱᱚᱛ ᱟᱛᱢᱟᱭ ᱮᱢ ᱟᱠᱟᱫ ᱵᱚᱱ, ᱚᱱᱟ ᱵᱚᱱ ᱧᱟᱢ ᱟᱠᱟᱫᱟ᱾ ᱚᱱᱟ ᱤᱭᱟᱹᱛᱮ ᱚᱠᱟ ᱞᱮᱠᱟ ᱥᱚᱱᱚᱛ ᱟᱛᱢᱟᱭ ᱞᱟᱹᱭ ᱵᱚᱱ, ᱚᱱᱠᱟ ᱵᱚᱱ ᱪᱮᱫ ᱢᱟ᱾ ᱛᱮᱥᱟᱨᱟᱜ ᱫᱚ ᱦᱩᱭᱩᱜ ᱠᱟᱱᱟ, ᱚᱠᱟ ᱣᱟᱪᱚᱱ ᱮᱢ ᱯᱟᱲᱦᱟᱣᱮᱫ ᱠᱟᱱ, ᱚᱱᱟ ᱚᱵᱡᱟᱨᱵᱷ ᱢᱮ᱾ ᱢᱚᱛᱞᱚᱵ, ᱚᱱᱟ ᱣᱟᱪᱚᱱ ᱥᱚᱸᱜᱮ ᱪᱮᱫ ᱦᱩᱭᱩᱜ ᱠᱟᱱᱟ, ᱟᱹᱰᱤ ᱡᱟᱹᱨᱩᱲ ᱠᱟᱱ ᱜᱮᱭᱟ᱾ ᱪᱮᱫᱟᱜ ᱡᱮ ᱵᱟᱭᱵᱮᱞ ᱨᱮ ᱟᱭᱢᱟ ᱞᱮᱠᱟᱛᱮ ᱚᱞ ᱟᱠᱟᱱᱟ᱾ ᱵᱟᱭᱵᱮᱞ ᱯᱟᱲᱦᱟᱣ ᱞᱟᱦᱟᱨᱮ ᱚᱠᱟ ᱵᱟᱭᱵᱮᱞ ᱯᱮᱥᱮᱡᱽ ᱮᱢ ᱯᱟᱲᱦᱟᱣᱮᱫ ᱠᱟᱱᱟ, ᱚᱱᱟ ᱵᱟᱨᱮᱛᱮ ᱡᱟᱱᱠᱟᱨᱤ ᱟᱹᱰᱤ ᱫᱚᱦᱚ ᱡᱟᱹᱨᱩᱲ ᱠᱟᱱ ᱜᱮᱭᱟ᱾ ᱪᱮᱫᱟᱜ ᱡᱮ ᱵᱟᱭᱵᱮᱞ ᱨᱮ ᱚᱠᱚᱭ ᱞᱟᱹᱜᱤᱫ, ᱪᱮᱫ ᱞᱟᱹᱜᱤᱫ, ᱪᱮᱫᱟᱜ, ᱚᱠᱟᱨᱮ, ᱚᱠᱟ ᱡᱟᱭᱜᱟ ᱨᱮ, ᱛᱤᱨᱮ ᱚᱞ ᱟᱠᱟᱱᱟ, ᱛᱤᱨᱮ ᱚᱱᱟ ᱵᱟᱭᱵᱮᱞ ᱮᱢ ᱯᱟᱲᱦᱟᱣᱟ, ᱚᱱᱟ ᱪᱮᱯᱴᱟᱨ ᱮᱢ ᱯᱟᱲᱦᱟᱣᱟ, ᱚᱱᱟ ᱵᱟᱨᱮᱛᱮ ᱵᱟᱰᱟᱭ ᱟᱹᱰᱤ ᱡᱟᱹᱨᱩᱲ ᱠᱟᱱ ᱜᱮᱭᱟ᱾ ᱥᱟᱶ ᱥᱟᱶᱛᱮ ᱩᱱᱤ ᱞᱮᱠᱷᱚᱠ ᱚᱠᱚᱭ ᱠᱟᱱᱟᱭ, ᱚᱱᱟ ᱰᱮᱴ, ᱥᱟᱶ ᱥᱟᱶᱛᱮ ᱟᱨ ᱡᱚ ᱵᱮᱠᱜᱨᱟᱣᱩᱱᱰ ᱠᱟᱱ, ᱚᱱᱟ ᱨᱮᱱᱟᱜ ᱦᱤᱥᱴᱳᱨᱤᱠᱟᱞ ᱵᱮᱠᱜᱨᱟᱣᱩᱱᱰ, ᱥᱮ ᱩᱱ ᱡᱚᱠᱷᱟᱡ ᱨᱮᱱᱟᱜ ᱪᱮᱫ ᱪᱮᱫ ᱠᱚ ᱠᱟᱞᱪᱟᱨᱟᱞ, ᱪᱮᱫ ᱪᱮᱫ ᱠᱚ ᱠᱟᱞᱪᱟᱨ ᱪᱟᱞᱟᱜ ᱠᱟᱱ ᱛᱟᱦᱮᱱᱟ, ᱪᱮᱫ ᱪᱮᱫ ᱠᱚ ᱦᱩᱭᱩᱜ ᱠᱟᱱ ᱛᱟᱦᱮᱱᱟ, ᱚᱱᱟ ᱥᱚᱢᱚᱭ ᱨᱮ ᱪᱮᱫ ᱦᱚᱲ ᱠᱚ ᱢᱟᱱᱟᱣᱮᱫ ᱛᱟᱦᱮᱱᱟ, ᱚᱱᱟ ᱠᱚ ᱵᱟᱰᱟᱭ ᱫᱚ ᱟᱹᱰᱤ ᱛᱮᱫ ᱜᱮ ᱡᱟᱹᱨᱩᱲ ᱜᱮᱭᱟ᱾ ᱟᱨ ᱵᱟᱭᱵᱮᱞ ᱨᱮᱱᱟᱜ ᱡᱚ ᱠᱚᱱᱴᱮᱱᱴ ᱠᱟᱱ, ᱥᱟᱶ ᱥᱟᱶᱛᱮ ᱠᱚᱱᱴᱮᱠᱥᱴ ᱪᱮᱫ ᱮ ᱢᱮᱱᱫᱟ, ᱚᱱᱟ ᱵᱟᱰᱟᱭ ᱟᱹᱰᱤ ᱡᱟᱹᱨᱩᱲ ᱜᱮᱭᱟ᱾ ᱟᱨ ᱵᱟᱢ ᱵᱟᱰᱟᱭ ᱞᱮᱠᱷᱟᱱ ᱮᱠᱫᱚᱢ ᱜᱮᱢ ᱵᱷᱟᱴᱠᱟᱜᱼᱟ᱾ ᱟᱨ ᱵᱟᱭᱵᱮᱞ ᱵᱟᱨᱮᱛᱮ ᱢᱤᱫᱴᱮᱡ ᱵᱚᱪᱚᱱ ᱩᱴᱷᱟᱹᱣ ᱠᱟᱛᱮ, ᱪᱮᱨᱤ ᱯᱤᱠᱤᱝ ᱡᱚᱢ ᱢᱮᱛᱟᱜᱼᱟ, ᱢᱤᱫᱴᱮᱡ ᱵᱚᱪᱚᱱ ᱩᱴᱷᱟᱹᱣ ᱠᱟᱛᱮ ᱟᱢ ᱫᱚᱢ ᱢᱮᱱᱟ ᱡᱮ ᱱᱤᱭᱟᱹ ᱵᱟᱨᱮᱛᱮ ᱱᱚᱰᱮ ᱱᱤᱭᱟᱹ ᱢᱮᱱᱫᱟ, ᱡᱚᱵᱠᱤ ᱚᱱᱟ ᱨᱮᱱᱟᱜ ᱠᱚᱱᱴᱮᱠᱥᱴ ᱪᱮᱫ ᱠᱟᱱᱟ, ᱚᱱᱟ ᱵᱟᱰᱟᱭ ᱟᱹᱰᱤ ᱡᱟᱹᱨᱩᱲ ᱜᱮᱭᱟ᱾ ᱚᱱᱟ ᱫᱚ ᱦᱩᱭᱩᱜ ᱠᱟᱱᱟ ᱨᱤᱰ ᱴᱩ ᱤᱱᱴᱟᱨᱯᱨᱮᱴ, ᱢᱚᱛᱞᱚᱵ ᱛᱤᱨᱮᱢ ᱢᱤᱱᱤᱝ ᱮᱢ ᱵᱩᱡᱷᱟᱹᱣᱟ, ᱢᱤᱱᱤᱝ ᱵᱩᱡᱷᱟᱹᱣ ᱞᱟᱹᱜᱤᱫ ᱛᱮ᱾ ᱛᱤᱨᱮ ᱚᱱᱟ ᱵᱟᱭᱵᱮᱞ ᱯᱮᱥᱮᱡᱽ ᱮᱢ ᱯᱟᱲᱦᱟᱣ ᱠᱮᱫᱟ, ᱚᱱᱟ ᱨᱮᱱᱟᱜ ᱱᱮᱠᱥᱴ ᱥᱴᱮᱯ ᱠᱟᱱᱟ ᱠᱤ ᱚᱱᱟ ᱨᱮᱱᱟᱜ ᱢᱤᱱᱤᱝ ᱟᱢ ᱪᱮᱫ ᱮᱢ ᱩᱰᱩᱝ ᱫᱟ᱾ ᱚᱱᱟ ᱫᱚ ᱵᱟᱝ ᱠᱟᱱᱟ ᱡᱮ ᱟᱯᱱᱟᱨ ᱛᱮᱜᱮ ᱡᱟᱦᱟᱱᱟᱜ ᱢᱤᱱᱤᱝ ᱮᱢ ᱵᱩᱡᱷᱟᱹᱣ᱾ ᱵᱟᱢ ᱵᱩᱡᱷᱟᱹᱣᱮᱫ ᱠᱟᱱ ᱠᱷᱟᱡ ᱟᱨᱦᱚᱸ ᱠᱚᱭ ᱡᱚᱝ ᱢᱮ ᱥᱚᱢᱟᱛ ᱟᱛᱢᱟ ᱴᱷᱮᱡ, ᱡᱮᱢᱚᱱ ᱩᱱᱤ ᱵᱩᱫᱽᱫᱷᱤ ᱟᱹᱠᱤᱞᱮ ᱮᱢᱟᱢ ᱟᱨ ᱟᱢᱟᱜ ᱢᱚᱱᱮ ᱚᱱᱛᱚᱨ ᱡᱷᱤᱡ ᱠᱟᱛᱮ ᱚᱱᱟ ᱵᱩᱡᱷᱟᱹᱣ ᱨᱮᱭᱟᱜ ᱫᱟᱲᱮᱭᱮᱢ ᱧᱟᱢ᱾ ᱪᱮᱫᱟᱜ ᱡᱮ ᱟᱭᱢᱟ ᱞᱮᱠᱟᱱ ᱦᱚᱲ ᱵᱟᱭᱵᱮᱞ ᱨᱮᱱᱟᱜ ᱠᱟᱛᱷᱟ ᱵᱟᱝ ᱵᱩᱡᱷᱟᱹᱣ ᱠᱟᱛᱮ ᱟᱭᱢᱟ ᱞᱮᱠᱟᱱᱟᱜ ᱟᱠᱚᱛᱮ ᱢᱤᱱᱤᱝ ᱠᱚ ᱩᱰᱩᱝ ᱫᱟ ᱟᱨ ᱦᱚᱲ ᱠᱚ ᱵᱷᱟᱨᱢᱟᱣᱮᱫ ᱠᱚ ᱠᱟᱱᱟ᱾ ᱚᱱᱟ ᱤᱭᱟᱹᱛᱮ ᱦᱟᱢᱮᱥᱟ ᱛᱤᱨᱮ ᱵᱟᱭᱵᱮᱞᱮᱢ ᱯᱟᱲᱦᱟᱣ, ᱚᱱᱟ ᱨᱮᱱᱟᱜ ᱫᱚ ᱠᱚᱱᱴᱮᱠᱥᱴ ᱡᱚ ᱠᱚ ᱢᱮᱛᱟᱜ ᱠᱟᱱ, ᱠᱚᱱᱴᱮᱠᱥᱴ, ᱠᱚᱱᱴᱮᱠᱥᱴ, ᱠᱚᱱᱴᱮᱠᱥᱴ ᱜᱮ ᱧᱮᱞ ᱦᱩᱭᱩᱜ ᱠᱟᱱᱟ᱾ ᱡᱚ ᱦᱤᱱᱫᱤ ᱛᱮᱠᱚ ᱢᱮᱛᱟᱜ ᱠᱟᱱ ᱥᱚᱱᱫᱚᱨᱵᱷ, ᱡᱮ ᱚᱱᱟ ᱨᱮᱱᱟᱜ ᱢᱚᱛᱞᱚᱵ ᱪᱮᱫ ᱠᱟᱱᱟ, ᱯᱟᱞᱮ ᱪᱮᱫ ᱵᱟᱨᱮᱛᱮ ᱢᱮᱱᱫᱟ ᱵᱟᱭᱵᱮᱞ, ᱚᱱᱟ ᱧᱮᱞ ᱡᱟᱹᱨᱩᱲ ᱠᱟᱱᱟ᱾ ᱡᱚᱱ ᱢᱮᱠᱟᱨᱛᱷᱟᱨ ᱢᱤᱫᱴᱮᱱ ᱢᱮᱱᱟᱭᱟ, ᱡᱚ ᱵᱟᱭᱵᱮᱞ ᱨᱮᱱ ᱟᱹᱰᱤ ᱡᱟᱱᱠᱟᱨ ᱜᱮᱭᱟᱭ᱾ ᱩᱱᱤᱭᱮ ᱢᱮᱱᱫᱟ ᱪᱟᱨ ᱪᱤᱡᱽ ᱫᱷᱮᱭᱟᱱ ᱨᱮ ᱫᱚᱦᱚ ᱡᱟᱹᱨᱩᱲ ᱠᱟᱱᱟ᱾ ᱯᱟᱦᱞᱟ ᱫᱚ ᱦᱩᱭᱩᱜ ᱠᱟᱱᱟ ᱞᱮᱝᱜᱩᱭᱮᱡᱽ ᱜᱮᱯ᱾ ᱪᱮᱫᱟᱜ ᱡᱮ ᱛᱤᱨᱮ ᱟᱢᱮᱢ ᱟᱫᱚᱜᱼᱟ ᱟᱨ ᱵᱟᱢ ᱵᱩᱡᱷᱟᱹᱣ ᱫᱟᱲᱮᱭᱟᱜᱼᱟ, ᱛᱚ ᱫᱤᱥᱟᱹ ᱫᱚᱦᱚ ᱠᱟᱜ ᱢᱮ ᱡᱮ ᱵᱟᱭᱵᱮᱞ ᱨᱮᱱᱟᱜ ᱚᱨᱤᱡᱤᱱᱟᱞ ᱵᱷᱟᱥᱟ ᱫᱚ ᱠᱟᱱᱟ ᱦᱤᱵᱨᱩ, ᱟᱨᱟᱢᱤᱠ ᱟᱨ ᱜᱨᱤᱠ᱾ ᱡᱟᱦᱟᱸ ᱛᱤᱨᱮᱢ ᱟᱫᱚᱜᱼᱟ, ᱵᱟᱢ ᱵᱩᱡᱷᱟᱹᱣᱟ, ᱛᱚ ᱵᱟᱭᱵᱮᱞ ᱨᱮᱱᱟᱜ ᱚᱠᱟᱴᱟᱜ ᱚᱨᱤᱡᱤᱱᱟᱞ ᱞᱮᱝᱜᱩᱭᱮᱡᱽ ᱠᱟᱱ, ᱚᱱᱟ ᱨᱮᱱᱟᱜ ᱢᱤᱱᱤᱝ ᱪᱮᱫ ᱦᱩᱭᱩᱜ ᱠᱟᱱᱟ, ᱚᱱᱟ ᱧᱮᱞ ᱡᱟᱹᱨᱩᱲ ᱠᱟᱱᱟ᱾ ᱫᱚᱥᱟᱨᱟᱜ ᱫᱚ ᱦᱩᱭᱩᱜ ᱠᱟᱱᱟ ᱠᱟᱞᱪᱟᱨᱟᱞ ᱜᱮᱯ᱾ ᱪᱮᱫᱟᱜ ᱡᱮ ᱟᱭᱢᱟ ᱥᱚᱢᱚᱭ ᱚᱠᱛᱮ ᱚᱠᱛᱮ ᱨᱮ ᱦᱚᱲᱟᱜ ᱨᱤᱛᱤ ᱨᱮᱣᱟᱡᱽ, ᱯᱚᱨᱤᱵᱮᱥ ᱟᱞᱟᱜᱽ ᱟᱞᱟᱜᱽ ᱜᱮ ᱛᱟᱦᱮᱸ ᱠᱟᱱᱟ᱾ ᱟᱫᱚ ᱚᱱᱟ ᱵᱟᱭᱵᱮᱞ ᱦᱤᱥᱟᱹᱵ ᱛᱮ ᱧᱮᱞ ᱦᱩᱭᱩᱜᱼᱟ᱾ ᱛᱮᱥᱟᱨᱟᱜ ᱫᱚ ᱦᱩᱭᱩᱜ ᱠᱟᱱᱟ ᱡᱤᱭᱳᱜᱨᱟᱯᱷᱤᱠ ᱜᱮᱯ᱾ ᱪᱮᱫᱟᱜ ᱡᱮ ᱟᱭᱢᱟ ᱥᱚᱢᱚᱭ ᱨᱮ ᱟᱭᱢᱟ ᱞᱮᱠᱟᱱᱟᱜ ᱣᱟᱛᱟᱵᱚᱨᱚᱱ ᱪᱮᱧᱡᱽ ᱦᱮᱡ ᱟᱠᱟᱱᱟ, ᱚᱱᱟ ᱤᱭᱟᱹᱛᱮ ᱚᱱᱟ ᱦᱚᱸ ᱧᱮᱞ ᱡᱟᱹᱨᱩᱲ ᱠᱟᱱᱟ᱾ ᱯᱩᱱᱟᱜ ᱫᱚ ᱦᱩᱭᱩᱜ ᱠᱟᱱᱟ ᱦᱤᱥᱴᱨᱤ ᱜᱮᱯ, ᱢᱚᱛᱞᱚᱵ ᱛᱤᱱ ᱚᱠᱛᱮ ᱚᱱᱟ ᱚᱞ ᱦᱩᱭ ᱠᱟᱱᱟ, ᱵᱟᱭᱵᱮᱞ ᱨᱮ ᱪᱮᱫ ᱠᱚ ᱢᱮᱱᱟᱜ, ᱪᱮᱫ ᱪᱮᱫ ᱠᱚ ᱠᱟᱛᱷᱟ ᱠᱚ, ᱚᱱᱟ ᱪᱮᱫ ᱥᱤᱪᱩᱭᱮᱥᱚᱱ ᱨᱮ, ᱛᱤᱱ ᱚᱠᱛᱮ, ᱚᱱᱟ ᱨᱮᱱᱟᱜ ᱦᱤᱥᱴᱨᱤ ᱪᱮᱫ ᱠᱟᱱᱟ, ᱚᱱᱟ ᱨᱮᱱᱟᱜ ᱵᱮᱠᱜᱨᱟᱣᱩᱱᱰ ᱫᱚ ᱵᱟᱰᱟᱭ ᱫᱚ ᱟᱹᱰᱤ ᱡᱟᱹᱨᱩᱲ ᱜᱮᱭᱟ᱾ ᱢᱩᱪᱟᱹᱫ ᱟᱜ ᱫᱚ ᱦᱩᱭᱩᱜ ᱠᱟᱱᱟ, ᱵᱟᱭᱵᱮᱞ ᱵᱟᱰᱟᱭ ᱠᱟᱛᱮ ᱫᱚ ᱟᱨ ᱪᱮᱫ ᱮᱢ ᱪᱤᱠᱟᱹᱭᱟ? ᱡᱚᱛᱚ ᱠᱷᱚᱡ ᱢᱟᱨᱟᱝ ᱠᱟᱛᱷᱟ ᱠᱟᱱᱟ, ᱵᱟᱭᱵᱮᱞ ᱛᱤᱨᱮᱢ ᱵᱟᱰᱟᱭ ᱠᱮᱫᱟ, ᱛᱚ ᱚᱱᱟ ᱟᱢᱟᱜ ᱡᱤᱵᱚᱱ ᱨᱮ ᱞᱟᱹᱜᱩᱭ ᱢᱮ᱾ ᱥᱟᱶ ᱥᱟᱶᱛᱮ ᱟᱢᱟᱜ ᱡᱤᱵᱚᱱ ᱦᱚᱛᱮ ᱛᱮ ᱚᱠᱟ ᱵᱟᱫᱞᱟᱣ ᱦᱩᱭᱩᱜ ᱠᱟᱱ ᱢᱟᱹᱥᱤ ᱨᱮ, ᱚᱱᱟ ᱦᱚᱲ ᱠᱚ ᱞᱟᱹᱭ ᱟᱠᱚ ᱢᱮ ᱡᱮ ᱵᱟᱭᱵᱮᱞ ᱵᱟᱰᱟᱭ ᱠᱟᱛᱮ ᱱᱚᱜᱼᱚ ᱱᱚᱝᱠᱟᱱᱟᱜ ᱵᱟᱫᱞᱟᱣ ᱤᱧ ᱨᱮ ᱦᱮᱡ ᱟᱠᱟᱱᱟ᱾ ᱟᱨ ᱡᱟᱹᱨᱩᱨᱤ ᱵᱟᱝ ᱫᱚ ᱵᱟᱝ ᱠᱟᱱᱟ ᱡᱮ ᱟᱢ ᱮᱠᱥᱯᱟᱨᱴ ᱮᱢ ᱦᱩᱭᱩᱜ, ᱢᱮᱱᱠᱷᱟᱱ ᱵᱟᱭᱵᱮᱞ ᱵᱟᱰᱟᱭ ᱠᱟᱛᱮ ᱚᱱᱟ ᱟᱢᱟᱜ ᱡᱤᱵᱚᱱ ᱨᱮ ᱞᱟᱹᱜᱩᱭ ᱢᱮ, ᱡᱮᱢᱚᱱ ᱟᱢ ᱦᱚᱸ ᱚᱱᱟ ᱤᱥᱚᱨᱟᱜ ᱠᱟᱛᱷᱟ ᱠᱟᱱ, ᱚᱱᱟ ᱞᱮᱠᱟᱛᱮ ᱟᱢᱮᱢ ᱪᱟᱞᱟᱣ ᱫᱟᱲᱮᱭᱟᱜ ᱟᱨ ᱤᱥᱚᱨᱮᱢ ᱠᱩᱥᱤ ᱦᱚᱪᱚ ᱫᱟᱲᱮᱭᱟᱭ᱾ ᱵᱟᱝᱠᱷᱟᱱ ᱵᱟᱭᱵᱮᱞ ᱨᱮᱱᱟᱜ ᱱᱚᱞᱮᱡᱽ ᱢᱟ ᱢᱮᱱᱟᱜ ᱛᱟᱢ, ᱢᱮᱱᱠᱷᱟᱱ ᱚᱱᱟ ᱞᱮᱠᱟᱛᱮ ᱟᱢ ᱵᱟᱢ ᱪᱟᱞᱟᱜ ᱠᱟᱱᱟ, ᱱᱤᱭᱟᱹ ᱫᱚ ᱟᱹᱰᱤ ᱜᱮ ᱜᱟᱞᱟᱛ ᱵᱟᱛ ᱠᱟᱱᱟ᱾ ᱚᱱᱟ ᱤᱭᱟᱹᱛᱮ ᱵᱟᱭᱵᱮᱞ ᱵᱟᱰᱟᱭ ᱠᱟᱛᱮ ᱟᱢᱟᱜ ᱡᱤᱵᱚᱱ ᱨᱮ ᱞᱟᱹᱜᱩᱭ ᱢᱮ ᱟᱨ ᱚᱱᱟ ᱯᱷᱚᱞᱳᱭ ᱢᱮ ᱟᱨ ᱤᱥᱚᱨ ᱠᱩᱥᱤ ᱦᱚᱪᱚ᱾ ᱟᱨ ᱢᱩᱪᱟᱹᱫ ᱨᱮ ᱱᱤᱭᱟᱹ ᱜᱤᱧ ᱢᱮᱱᱟ, ᱵᱟᱭᱵᱮᱞ ᱨᱮ ᱮᱠᱫᱚᱢ ᱥᱚᱢᱚᱭ ᱟᱹᱰᱤ ᱜᱮ ᱥᱯᱮᱱᱰ ᱡᱟᱹᱨᱩᱲ ᱠᱟᱱᱟ᱾ ᱪᱮᱫᱟᱜ ᱡᱮ ᱤᱥᱚᱨ ᱵᱟᱰᱟᱭ ᱞᱟᱹᱜᱤᱫ ᱛᱮᱫᱚ ᱱᱤᱭᱟᱹ ᱜᱮ ᱢᱤᱫᱴᱮᱱ ᱢᱟᱫᱽᱫᱷᱚᱢ ᱠᱟᱱᱟ᱾ ᱟᱨ ᱚᱱᱟ ᱤᱭᱟᱹ ᱛᱮᱜᱮ ᱤᱥᱚᱨᱮᱢ ᱵᱟᱰᱟᱭ ᱫᱟᱲᱮᱭᱟᱭᱟ, ᱮᱴᱟᱜ ᱡᱟᱹᱨᱤᱭᱟ ᱛᱮᱫᱚ ᱵᱟᱢ ᱵᱟᱰᱟᱭ ᱫᱟᱲᱮᱭᱟᱭᱟ᱾ ᱪᱮᱫᱟᱜ ᱡᱮ ᱤᱥᱚᱨᱟᱜ ᱠᱟᱛᱷᱟ ᱵᱟᱭᱵᱮᱞ ᱨᱮᱜᱮ ᱚᱞ ᱠᱟᱱᱟ᱾ ᱟᱨ ᱵᱟᱭᱵᱮᱞ ᱦᱚᱛᱮ ᱛᱮᱜᱮ ᱡᱤᱥᱩ ᱢᱟᱹᱥᱤ ᱚᱠᱚᱭ ᱠᱟᱱᱟᱭ, ᱥᱚᱱᱚᱛ ᱟᱛᱢᱟ ᱚᱠᱚᱭ ᱠᱟᱱᱟᱭ, ᱤᱥᱚᱨ ᱚᱠᱚᱭ ᱠᱟᱱᱟᱭ, ᱯᱤᱛᱟ, ᱯᱩᱛᱨᱚ, ᱯᱚᱵᱤᱛᱨᱚ ᱟᱛᱢᱟ ᱵᱟᱨᱮᱛᱮ ᱡᱚᱛᱚᱣᱟᱜ ᱮᱢ ᱵᱟᱰᱟᱭ ᱫᱟᱲᱮᱭᱟᱜᱼᱟ᱾ ᱥᱮ ᱟᱢ ᱪᱮᱫ ᱞᱮᱠᱟ ᱟᱢᱟᱜ ᱠᱚᱨᱛᱚᱵᱽᱵᱚᱢ ᱱᱤᱵᱷᱟᱹᱣ, ᱢᱤᱫᱴᱮᱱ ᱠᱨᱤᱥᱪᱟᱱ ᱦᱚᱲᱟᱜ, ᱢᱤᱫᱴᱮᱱ ᱢᱟᱹᱥᱤᱦᱤ ᱦᱚᱲᱟᱜ ᱚᱠᱟ ᱠᱚᱨᱛᱚᱵᱽᱵᱚ ᱠᱟᱱ, ᱪᱮᱫ ᱞᱮᱠᱟᱛᱮ ᱯᱟᱞᱚᱱ ᱡᱟᱹᱨᱩᱲᱟ, ᱚᱱᱟᱢ ᱵᱟᱰᱟᱭ ᱫᱟᱲᱮᱭᱟᱜᱼᱟ᱾ ᱢᱟ ᱛᱚᱵᱮ, ᱵᱷᱤᱰᱤᱭᱳ ᱢᱚᱡᱽ ᱯᱮ ᱟᱹᱭᱠᱟᱹᱣ ᱠᱟᱜ ᱠᱷᱟᱡ ᱥᱮ ᱡᱟᱱᱠᱟᱨᱤ ᱠᱚᱯᱮ ᱧᱟᱢ ᱠᱟᱜ ᱠᱷᱟᱱ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱨᱮᱱᱟᱜ ᱢᱮᱱᱟᱜᱼᱟ, ᱠᱚᱢᱮᱱᱴ ᱛᱟᱵᱚᱱ ᱯᱮ᱾ ᱥᱟᱶ ᱥᱟᱶᱛᱮ ᱚᱠᱚᱭ ᱠᱚ ᱵᱟᱯᱮ ᱥᱟᱵᱥᱠᱨᱟᱭᱤᱵ ᱠᱟᱫᱟ, ᱫᱟᱭᱟ ᱠᱟᱛᱮ ᱥᱟᱵᱥᱠᱨᱟᱭᱤᱵ ᱦᱚᱸ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ, ᱟᱭᱢᱟ ᱟᱭᱢᱟ ᱥᱟᱨᱦᱟᱣ᱾